ᱡᱚᱦᱟᱨ ᱜᱮ ᱡᱚᱛᱚ ᱠᱚ, ᱟᱨ ᱢᱤᱫᱴᱟᱝ ᱱᱟᱣᱟ ᱵᱞᱚᱜ ᱨᱮ ᱟᱯᱮ ᱡᱚᱛᱚ ᱦᱚᱲᱟᱜ ᱥᱟᱹᱜᱩᱱ ᱫᱟᱨᱟᱢ᱾ ᱛᱚ ᱤᱧ ᱱᱤᱛᱚᱝ ᱥᱟᱯᱲᱟᱣ ᱟᱠᱟᱱᱟᱹᱧ ᱥᱚᱯᱤᱝ ᱪᱟᱞᱟᱜ ᱵᱟᱠᱷᱨᱟ, ᱟᱨ ᱱᱚᱣᱟ ᱧᱮᱞᱮ ᱯᱮ, ᱤᱧᱟᱹᱜ ᱱᱚᱣᱟ ᱪᱤᱛᱟ ᱯᱨᱤᱱᱴ ᱣᱟᱞᱟ ᱰᱨᱮᱥ ᱦᱟᱛᱟᱣ ᱠᱟᱹᱧ᱾ ᱦᱚᱞᱟ ᱢᱟᱫᱷᱮᱨ ᱪᱟᱞᱟᱣ ᱞᱮᱱ ᱛᱟᱦᱮᱸᱫ ᱥᱚᱯᱤᱝ ᱨᱮ, ᱛᱚ ᱱᱚᱝᱠᱟᱱᱟᱜ ᱰᱨᱮᱥ ᱟᱹᱰᱤ ᱫᱤᱱ ᱠᱷᱚᱱ ᱦᱚᱨᱚᱜ ᱥᱟᱱᱟᱧ ᱠᱟᱱᱟ ᱛᱟᱦᱮᱸᱫ, ᱯᱷᱟᱭᱱᱟᱞᱤ ᱧᱟᱢ ᱠᱮᱫᱟᱹᱧ, ᱛᱚ ᱚᱱᱟ ᱦᱚᱨᱚᱜ ᱠᱮᱫᱟᱹᱧ᱾ ᱟᱨ ᱪᱮᱫ ᱞᱮᱠᱟ ᱧᱮᱞᱚᱜ ᱠᱟᱹᱱᱟᱹᱧ? ᱪᱮᱦᱨᱟ ᱜᱮ ᱧᱮᱞᱚᱜ ᱠᱟᱱᱟ, ᱦᱮᱸ᱾ ᱟᱯᱮ ᱫᱚ ᱟᱞᱚᱯᱮ ᱞᱟᱹᱭᱟᱹᱧᱟ, ᱤᱧ ᱫᱚ ᱮᱥᱮ ᱪᱮᱦᱨᱟ ᱧᱮᱞᱚᱜ ᱟᱹᱧ᱾ ᱛᱚ ᱱᱤᱛᱚᱝ ᱤᱧ ᱥᱟᱯᱲᱟᱣ ᱟᱠᱟᱱᱟᱹᱧ ᱟᱨ ᱤᱧ ᱪᱟᱞᱟᱜ ᱞᱟᱹᱜᱤᱫ ᱤᱧ ᱥᱚᱯᱤᱝ᱾ ᱡᱟᱦᱟᱸ ᱞᱮᱠᱟ ᱵᱟᱯᱮ ᱵᱟᱲᱟᱭᱟ ᱠᱤ ᱯᱷᱮᱵᱽᱨᱩᱣᱟᱨᱤ ᱢᱟᱹᱦᱤᱱᱟ ᱫᱚ ᱤᱧᱟᱹᱜ ᱵᱟᱨᱛᱷᱰᱮ ᱢᱟᱹᱦᱤᱱᱟ ᱠᱟᱱᱟ, ᱢᱟᱱᱮ ᱤᱧᱟᱹᱜ ᱡᱟᱱᱟᱢ ᱢᱟᱦᱟ ᱯᱷᱮᱵᱽᱨᱩᱣᱟᱨᱤ ᱢᱟᱹᱦᱤᱱᱟ ᱨᱮᱜᱮ ᱛᱟᱦᱮᱱᱟ, ᱦᱮᱱᱟᱜᱼᱟ᱾ ᱛᱚ ᱚᱱᱟ ᱞᱟᱹᱜᱤᱫ ᱜᱮ ᱤᱧ ᱥᱚᱯᱤᱝ ᱵᱟᱠᱷᱨᱟ ᱪᱟᱞᱟᱜ ᱠᱟᱹᱱᱟᱹᱧ᱾ ᱚᱯᱷᱠᱳᱨᱥ, ᱵᱟᱨᱛᱷᱰᱮ ᱞᱟᱹᱜᱤᱫ ᱡᱚᱛᱚ ᱮᱠᱥᱟᱭᱴᱮᱰ ᱜᱮ ᱛᱟᱦᱮᱱᱟᱠᱚ᱾ ᱛᱚ ᱤᱧ ᱦᱚᱸ ᱪᱟᱞᱟᱜ ᱞᱟᱹᱜᱤᱫ ᱤᱧ ᱤᱧᱟᱹᱜ ᱵᱟᱨᱛᱷᱰᱮ ᱥᱚᱯᱤᱝ ᱵᱟᱠᱷᱨᱟ, ᱟᱨ ᱮᱠᱞᱟ ᱜᱮ ᱪᱟᱞᱟᱜ ᱠᱟᱹᱱᱟᱹᱧ᱾ ᱛᱟᱭᱚᱢ ᱛᱮ ᱡᱟᱦᱟᱸᱭ ᱡᱚᱭᱮᱱᱤᱧ ᱠᱷᱟᱡ ᱫᱚ ᱤᱫᱩ ᱪᱚ, ᱵᱟᱹᱧ ᱵᱟᱲᱟᱭᱟ᱾ ᱱᱤᱛᱚᱝ ᱫᱚ ᱮᱠᱞᱟ ᱜᱮ ᱪᱟᱞᱟᱜ ᱠᱟᱱᱟ᱾ ᱟᱨ ᱤᱧ ᱦᱚᱸᱧ ᱧᱟᱢ ᱠᱟᱱᱟ ᱛᱟᱦᱮᱸᱫ ᱠᱤ ᱮᱠᱞᱟ ᱜᱤᱧ ᱪᱟᱞᱟᱜ ᱢᱟ, ᱛᱟᱠᱤ ᱤᱧ ᱫᱚ ᱟᱞᱚ ᱠᱚ ᱰᱤᱥᱴᱟᱵ ᱵᱟᱲᱟ ᱢᱟᱹᱧ᱾ ᱟᱹᱰᱤ ᱫᱷᱟᱣ ᱪᱟᱞᱟᱣ ᱠᱟᱱᱟ ᱰᱨᱮᱥ ᱠᱤᱨᱤᱧ, ᱟᱨᱮ ᱱᱚᱣᱟ ᱦᱟᱛᱟᱣ ᱢᱮ, ᱟᱨᱮ ᱱᱚᱣᱟ ᱠᱟᱞᱟᱨ ᱪᱮᱦᱨᱟᱜ ᱠᱟᱱᱟ, ᱟᱨᱮ ᱤᱧ ᱡᱟᱦᱟᱸ ᱠᱩᱥᱤᱭᱟᱜ ᱠᱟᱱᱟ ᱤᱧ ᱫᱚ ᱚᱱᱟ ᱜᱮ ᱦᱟᱛᱟᱣᱟᱹᱧ ᱥᱮ᱾ ᱮᱥᱮ ᱵᱷᱤ ᱤᱧᱟᱹᱜ ᱵᱟᱨᱛᱷᱰᱮ ᱢᱟᱱᱛᱷ ᱠᱟᱱᱟ, ᱛᱚ ᱯᱷᱤᱨ ᱤᱧ ᱦᱟᱛᱟᱣᱟᱹᱧ ᱤᱧᱟᱹᱜ ᱠᱩᱥᱤᱭᱟᱜ ᱰᱨᱮᱥ ᱛᱮ᱾ ᱵᱟᱹᱧ ᱤᱫᱤᱭᱮᱫ ᱠᱚᱣᱟ, ᱤᱧ ᱮᱠᱞᱟ ᱜᱮ ᱪᱟᱞᱟᱜ ᱠᱟᱹᱱᱟᱹᱧ᱾ ᱟᱨ ᱪᱚᱞᱚ ᱟᱯᱮ ᱤᱧ ᱥᱟᱶ ᱥᱚᱯᱤᱝ ᱪᱟᱞᱟᱜ ᱯᱮ᱾ ᱣᱮᱥᱮ ᱫᱚ ᱤᱧ ᱥᱚᱯᱤᱝ ᱞᱟᱹᱜᱤᱫ ᱤᱧ ᱵᱟᱵᱟ ᱦᱟᱜ ᱠᱟᱨᱰ ᱛᱮ, ᱴᱷᱤᱠ ᱜᱮᱭᱟ, ᱵᱟᱵᱟ ᱛᱟᱹᱠᱤᱱ ᱫᱚ ᱪᱟᱞᱟᱣ ᱠᱟᱱᱟ ᱠᱤᱱ ᱯᱮᱲᱟ ᱚᱲᱟᱜ᱾ ᱢᱟᱢᱤ ᱠᱟᱨᱰ ᱵᱟᱹᱜᱤ ᱦᱚᱴᱚ ᱟᱠᱟᱫᱤᱧᱟᱭ ᱠᱤ ᱟᱢ ᱜᱮ ᱱᱟᱦᱟᱜ ᱪᱟᱞᱟᱜ ᱢᱮ ᱮᱠᱞᱟ ᱥᱚᱯᱤᱝ ᱫᱚ, ᱚᱱᱟ ᱞᱟᱹᱜᱤᱫ ᱮᱠᱞᱟ ᱥᱚᱯᱤᱝ ᱪᱟᱞᱟᱜ ᱠᱟᱹᱱᱟᱹᱧ, ᱵᱟᱠᱷᱟᱱ ᱦᱩᱱᱟᱹᱝ ᱢᱟ ᱪᱟᱞᱟᱣ ᱠᱚᱜ ᱤᱧ ᱥᱟᱶ ᱥᱚᱯᱤᱝ ᱵᱟᱠᱷᱨᱟ᱾ ᱤᱧ ᱯᱩᱨᱟᱹ ᱢᱚᱱᱮ ᱨᱮ ᱵᱮᱱᱟᱣ ᱴᱷᱤᱠ ᱟᱠᱟᱫᱟᱹᱧ ᱱᱚᱣᱟ ᱱᱚᱣᱟᱧ ᱠᱤᱨᱤᱧᱟ ᱱᱟᱦᱟᱜ, ᱛᱚ ᱚᱱᱟ ᱦᱟᱸᱜ ᱞᱟᱜᱽᱵᱷᱟᱜᱽ ᱮᱥᱴᱤᱢᱮᱴ ᱟᱠᱟᱫᱟᱹᱧ ᱠᱤ ᱟᱜᱟᱨᱤᱧ ᱠᱤᱨᱤᱧ ᱠᱷᱟᱱ ᱛᱤᱱᱟᱹᱜ ᱫᱟᱢᱟ, ᱛᱚ ᱚᱞᱢᱳᱥᱴ 5000 ᱴᱟᱠᱟ ᱦᱩᱭᱩᱜ ᱠᱟᱱᱟ᱾ ᱛᱚ ᱧᱮᱞ ᱜᱮ ᱚᱱᱟ ᱠᱚ ᱡᱟᱦᱟᱸ ᱠᱚᱧ ᱢᱚᱱᱮ ᱟᱠᱟᱫᱟᱹᱧ ᱚᱱᱟ ᱠᱚ ᱧᱟᱢᱮᱜᱼᱟ ᱪᱮ ᱱᱟᱦᱟᱜ ᱵᱟᱝᱟ, ᱵᱟᱹᱧ ᱢᱚᱱᱮ, ᱢᱚᱛᱞᱚᱵ ᱵᱟᱹᱧ ᱧᱟᱢ ᱠᱷᱟᱱ ᱫᱚ ᱟᱨ ᱪᱮᱫ ᱪᱤᱠᱟᱹ ᱫᱟᱲᱮᱭᱟᱜᱼᱟ᱾ ᱟᱨ ᱠᱩᱪ ᱠᱟᱹᱢᱤ ᱦᱚᱸ ᱛᱤᱧ ᱦᱮᱱᱟᱜᱼᱟ, ᱚᱱᱟ ᱪᱤᱠᱟᱹ ᱚᱱᱟ ᱦᱚᱸ ᱠᱟᱹᱢᱤ ᱦᱚᱸ ᱠᱚᱨᱟᱣ ᱛᱟᱨᱟᱧ᱾ ᱪᱚᱞᱚ᱾ तो ᱱᱚᱜᱼᱚᱭ ᱤᱧᱟᱹᱜ ᱥᱚᱯᱤᱝ ᱞᱩᱠ, ᱡᱤᱱᱥ ᱟᱨ ᱭᱮ ᱟᱨ ᱢᱮᱨᱟ ᱵᱮᱜᱽ ᱚᱯᱷ ᱠᱳᱨᱥ, ᱟᱨ ᱜᱷᱟᱲᱤ ᱵᱷᱤ ᱥᱟᱛᱷᱮ ᱯᱮᱦᱱᱤ ᱦᱩᱸ, ᱢᱤᱱᱤᱢᱟᱞ ᱢᱮᱠᱟᱯ ᱞᱟᱜᱟ ᱠᱟᱹᱧ ᱟᱨ ᱩᱵ ᱫᱚ ᱯᱩᱨᱟᱹ ᱥᱤᱫᱷᱟᱹ ᱴᱟᱭ᱾ ᱟᱨ ᱢᱤᱫᱴᱟᱝ ᱠᱟᱛᱷᱟ ᱱᱤᱛᱚᱜ ᱜᱤᱧ ᱞᱟᱹᱭ ᱟᱯᱮ ᱠᱟᱱᱟ, ᱟᱯᱮ ᱡᱟᱦᱟᱸ ᱞᱮᱠᱟᱧ ᱞᱟᱹᱭᱟᱫ ᱯᱮ ᱮᱠᱞᱟ ᱜᱤᱧ ᱪᱟᱞᱟᱜ ᱠᱟᱱᱟ ᱥᱚᱯᱤᱝ ᱵᱟᱠᱷᱨᱟ, ᱛᱚ ᱤᱧ ᱥᱚᱯᱤᱝ ᱦᱚᱸ ᱤᱧ ᱜᱮ ᱠᱚᱨᱟᱣᱟᱹᱧ ᱟᱨ ᱵᱷᱤᱰᱤᱭᱳ ᱦᱚᱸ ᱤᱧ ᱜᱮ ᱠᱚᱨᱟᱣᱟᱹᱧ, ᱛᱚ ᱱᱚᱝᱠᱟ ᱫᱚ ᱵᱟᱭ ᱯᱚᱥᱤᱵᱚᱞ ᱜᱮᱭᱟ᱾ ᱯᱟᱛᱟ ᱱᱟᱦᱤ ᱤᱧ ᱵᱷᱤᱰᱤᱭᱳ ᱠᱞᱤᱯᱥ ᱚᱸᱰᱮ ᱠᱚ ᱦᱟᱛᱟᱣ ᱫᱟᱲᱮᱭᱟᱜ ᱟᱹᱧ ᱪᱮ ᱵᱟᱝᱟ, ᱞᱮᱠᱤᱱ ᱠᱳᱥᱤᱥ ᱟᱹᱧ ᱠᱤ ᱦᱟᱛᱟᱣ ᱢᱟᱹᱧ, ᱞᱮᱠᱤᱱ ᱠᱟᱵᱷᱤ ᱠᱟᱵᱷᱤ ᱫᱚ ᱦᱤᱲᱤᱧᱟᱹᱧ᱾ ᱤᱧ ᱥᱚᱯᱤᱝ ᱨᱮᱜᱮ, ᱢᱚᱛᱞᱚᱵ ᱵᱟᱪᱷᱟᱣ ᱨᱮᱜᱮ ᱤᱧ ᱵᱤᱡᱤ ᱛᱟᱦᱮᱱᱟᱹᱧ ᱥᱮ, ᱮᱱᱠᱷᱟᱱ ᱫᱚ ᱠᱞᱤᱯᱥ ᱦᱟᱛᱟᱣ ᱫᱚ ᱦᱤᱲᱤᱧᱟᱹᱧ᱾ ᱛᱚ ᱱᱤᱭᱟᱹ ᱫᱷᱟᱣ ᱫᱚ ᱩᱭᱦᱟᱹᱨ ᱫᱚᱦᱚ ᱠᱟᱹᱧ, ᱟᱜᱟᱨ ᱠᱞᱤᱯᱥ ᱠᱚ ᱵᱟᱹᱧ ᱫᱮᱠᱷᱟᱣ ᱯᱮ ᱠᱷᱟᱱ ᱫᱚ ᱟᱞᱚ ᱢᱮᱱ ᱯᱮ ᱱᱟᱦᱟᱜ ᱠᱤ ᱫᱤᱫᱤ ᱟᱢ ᱢᱟ ᱥᱚᱯᱤᱝ ᱫᱚ ᱵᱟᱢ ᱪᱟᱞᱟᱜ ᱠᱟᱱᱟ, ᱟᱢ ᱫᱚ ᱮᱲᱮ ᱠᱮᱫ ᱞᱮᱭᱟᱢ᱾ ᱵᱟᱝᱟ, ᱤᱱᱠᱟᱹ ᱠᱟᱛᱷᱟ ᱵᱟᱝ ᱠᱟᱱᱟ, ᱴᱷᱤᱠ ᱜᱮᱭᱟ? ᱛᱚ ᱪᱚᱞᱚ᱾ ᱦᱮᱡ ᱮᱱᱟᱹᱧ ᱥᱚᱯᱤᱝ ᱠᱷᱚᱡ᱾ ᱟᱨ ᱡᱟᱦᱟᱸ ᱞᱮᱠᱟ ᱢᱟᱲᱟᱝ ᱦᱚᱸᱧ ᱞᱟᱹᱭᱮᱫ ᱯᱮᱭᱟ ᱠᱤ ᱯᱟᱛᱟ ᱱᱤ ᱚᱸᱰᱮ ᱫᱚ ᱦᱟᱸᱜ ᱵᱷᱤᱰᱤᱭᱳ ᱫᱟᱲᱮᱭᱟᱜ ᱟᱹᱧ ᱪᱮ ᱵᱟᱝᱟ, ᱠᱷᱩᱫ ᱤᱧ ᱵᱤᱡᱤ ᱨᱮᱜᱮ ᱱᱟᱦᱟᱜ ᱤᱧ ᱛᱟᱦᱮᱱᱟ, ᱦᱟᱱᱟ ᱵᱟᱪᱷᱟᱣ ᱱᱚᱣᱟ ᱵᱟᱪᱷᱟᱣ ᱨᱮ, ᱟᱨ ᱚᱠᱚᱭ ᱵᱷᱤᱰᱤᱭᱳᱧᱟ, ᱤᱧ ᱨᱮᱱ ᱵᱷᱤᱰᱤᱭᱳᱜᱨᱟᱯᱷᱟᱨ ᱦᱚᱸ ᱵᱟᱹᱱᱩᱜ ᱠᱚᱣᱟ, so sad of me. ᱮᱱᱠᱷᱟᱱ ᱤᱧ ᱢᱟᱲᱟᱝ ᱠᱷᱚᱱ ᱛᱮᱭ ᱞᱮᱧ ᱛᱟᱦᱮᱸ ᱞᱮᱱᱟ ᱠᱤ ᱤᱧ ᱡᱚᱛᱚ ᱠᱷᱚᱱᱟᱜ ᱢᱟᱲᱟᱝ ᱤᱧ ᱪᱟᱞᱟᱜᱼᱟ ᱴᱨᱮᱱᱰᱥ ᱨᱮ, ᱢᱚᱛᱞᱚᱵ ᱡᱚᱛᱚ ᱠᱷᱚᱱ ᱯᱮᱦᱞᱮ ᱵᱤᱥᱱᱩᱯᱩᱨ ᱤᱧ ᱪᱟᱞᱟᱜᱼᱟ, ᱯᱷᱤᱨ ᱥᱟᱠᱥᱤᱧ ᱪᱟᱞᱟᱜᱼᱟ᱾ ᱛᱚ ᱴᱨᱮᱱᱰᱥ ᱨᱮ ᱢᱟᱲᱟᱝ ᱤᱧ ᱪᱟᱞᱟᱜᱼᱟ, ᱵᱤᱥᱱᱩᱯᱩᱨ ᱨᱮᱭᱟᱜ ᱴᱨᱮᱱᱰᱥ ᱨᱮ ᱢᱟᱲᱟᱝ ᱤᱧ ᱪᱟᱞᱟᱜᱼᱟ, ᱚᱱᱟ ᱛᱟᱨᱯᱚᱨᱮ ᱡᱩᱰᱤᱭᱳ ᱨᱤᱧ ᱪᱟᱞᱟᱜᱼᱟ᱾ ᱛᱚ ᱚᱸᱰᱮ ᱪᱟᱞᱟᱣ ᱮᱱᱟᱹᱧ ᱴᱨᱮᱱᱰᱥ ᱨᱮ, ᱴᱷᱤᱠ ᱜᱮᱭᱟ, ᱵᱚᱞᱚᱭᱮᱱᱟᱹᱧ, ᱚᱰᱚᱠ ᱮᱱᱟᱹᱧ, ᱤᱧ ᱢᱟᱱᱮ ᱡᱟᱦᱟᱸ ᱤᱧᱟᱹᱜ ᱠᱤᱨᱤᱧ ᱛᱟᱦᱮᱸ ᱞᱮᱱᱟ ᱛᱟᱦᱮᱸᱫ, ᱚᱱᱟ ᱧᱮᱞ ᱠᱮᱜᱼᱟᱹᱧ ᱦᱮᱱᱟᱜ ᱪᱮ ᱵᱟᱝ, ᱵᱟᱹᱱᱩᱜᱼᱟ, ᱛᱚ ᱚᱰᱚᱠ ᱮᱱᱟᱹᱧ ᱵᱟᱥ ᱥᱤᱫᱷᱟ᱾ ᱤᱱᱟᱹ ᱛᱟᱨᱯᱚᱨᱮ ᱤᱧ ᱪᱟᱞᱟᱣ ᱮᱱᱟᱹᱧ ᱡᱩᱰᱤᱭᱳ ᱨᱮ, ᱡᱩᱰᱤᱭᱳ ᱨᱮᱦᱚᱸ ᱧᱮᱞ ᱠᱮᱜᱼᱟᱹᱧ, ᱧᱟᱢ ᱠᱮᱜᱼᱟᱹᱧ ᱢᱤᱫᱴᱟᱝ, ᱚᱱᱟ ᱦᱚᱸ ᱚᱞᱴᱟᱨᱱᱮᱴ ᱧᱟᱢ ᱠᱮᱜᱼᱟᱹᱧ᱾ ᱛᱚ ᱚᱱᱟ ᱫᱚ ᱢᱚᱛᱞᱚᱵ ᱵᱮᱠᱟᱯ ᱞᱟᱹᱜᱤᱫ ᱦᱟᱛᱟᱣ ᱠᱟᱹᱧ ᱥᱮ ᱚᱱᱟ ᱤᱧ ᱫᱚ ᱪᱚ ᱤᱭᱩᱡᱚᱜᱼᱟ ᱪᱮ ᱱᱟ ᱵᱟᱝᱟ᱾ ᱛᱚ ᱤᱱᱟᱹ ᱛᱟᱨᱯᱚᱨᱮ ᱪᱮ ᱦᱚᱨ ᱨᱮ ᱱᱤᱛᱚᱜ ᱱᱟᱣᱟ ᱱᱟᱣᱟ ᱜᱮ ᱠᱷᱩᱞᱟᱹᱣ ᱟᱠᱟᱱᱟ, ᱧᱮᱞ ᱞᱮᱫ ᱛᱟᱦᱮᱸᱫ ᱤᱱᱥᱴᱟ ᱨᱮ, ᱤᱭᱩ ᱥᱴᱟᱨ ᱢᱮᱱᱛᱮ᱾ ᱛᱚ ᱚᱱᱟ ᱦᱚᱸ ᱦᱚᱨ ᱨᱮ ᱧᱮᱞ ᱠᱮᱜᱼᱟᱹᱧ ᱥᱮ, ᱮᱱᱠᱷᱟᱱ ᱚᱸᱰᱮ ᱦᱚᱸ ᱵᱚᱞᱚ ᱛᱚᱨᱟᱭᱮᱱᱟᱹᱧ᱾ ᱚᱸᱰᱮᱭᱟᱜ ᱠᱟᱞᱮᱠᱥᱚᱱ ᱦᱚᱸ ᱴᱷᱤᱠ ᱜᱮ ᱛᱟᱦᱮᱸ ᱞᱮᱱᱟ, ᱢᱚᱛᱞᱚᱵ ᱡᱩᱰᱤᱭᱳ ᱟᱨ ᱤᱭᱩ ᱥᱴᱟᱨ ᱫᱚᱱᱚ ᱢᱚᱛᱞᱚᱵ ᱢᱤᱫ ᱢᱤᱫ ᱜᱮᱭᱟ ᱛᱟᱹᱠᱤᱱ, ᱩᱱᱠᱤᱱᱟᱜ ᱠᱟᱞᱮᱠᱥᱚᱱ ᱤᱧ ᱢᱤᱫ ᱫᱷᱟᱨᱟ ᱜᱤᱧ ᱵᱩᱡᱷᱟᱹᱣ ᱠᱮᱜᱼᱟ᱾ ᱟᱯᱮ ᱦᱚᱸ ᱪᱟᱞᱟᱜ ᱯᱮ ᱱᱟ ᱡᱟᱦᱟᱸ ᱛᱤᱥ, ᱚᱱᱟ ᱥᱩᱨ ᱥᱩᱨ ᱨᱮᱜᱮ ᱦᱮᱱᱟᱜᱼᱟ᱾ ᱛᱚ ᱚᱸᱰᱮ ᱠᱤᱨᱤᱧ ᱠᱮᱫ, ᱤᱥᱠᱮ ᱵᱟᱫ ᱤᱧ ᱪᱟᱞᱟᱣ ᱮᱱᱟᱹᱧ ᱥᱟᱠᱪᱤ᱾ ᱥᱟᱠᱪᱤ ᱨᱮ ᱤᱧᱟᱹᱜ ᱠᱟᱹᱢᱤ ᱛᱤᱧ ᱛᱟᱦᱮᱸ ᱞᱮᱱᱟ, ᱚᱱᱟ ᱠᱟᱹᱢᱤ ᱤᱧ ᱯᱩᱨᱟᱹ ᱠᱮᱫ ᱟᱹᱧ᱾ ᱤᱱᱟᱹ ᱠᱷᱚᱱ ᱚᱸᱰᱮ ᱮᱠᱴᱩ ᱰᱨᱮᱥ ᱦᱟᱛᱟᱣ ᱠᱮᱫ ᱟᱹᱧ, ᱚᱱᱟ ᱫᱚ ᱵᱟᱨᱛᱷᱰᱮ ᱨᱮᱜᱮ ᱦᱚᱨᱚᱜ ᱠᱟᱛᱮ ᱫᱮᱠᱷᱟᱣ ᱯᱮᱭᱟᱹᱧ ᱦᱟᱸᱜ᱾ ᱟᱨ ᱵᱟᱥ ᱦᱮᱡ ᱮᱱᱟᱹᱧ᱾ ᱛᱚ ᱤᱧᱟᱹᱜ ᱮᱥᱴᱤᱢᱮᱴ ᱛᱟᱦᱮᱸ ᱞᱮᱱᱟ ᱛᱟᱦᱮᱸᱫ ᱠᱤ 5000 ᱨᱮᱭᱟᱜ ᱥᱚᱯᱤᱝ ᱟᱹᱧ, ᱞᱮᱠᱤᱱ ᱤᱧ ᱥᱚᱯᱤᱝ ᱠᱮᱜ ᱟᱹᱧ 1490 ᱴᱟᱠᱟ ᱨᱮᱭᱟᱜ, 1490 ᱴᱟᱠᱟ ᱨᱮᱭᱟᱜ ᱥᱚᱯᱤᱝ ᱠᱮᱜ ᱟᱹᱧ, ᱢᱚᱛᱞᱚᱵ 30% ᱦᱚᱸ ᱵᱟᱭ ᱥᱮᱴᱮᱨ ᱞᱮᱱᱟ ᱵᱮᱥᱛᱮ ᱤᱧᱟᱹᱜ ᱨᱮᱭᱟᱜ᱾ ᱢᱚᱛᱞᱚᱵ, I am so good daughter, ᱟᱪᱪᱷᱤ ᱵᱮᱴᱤ ᱠᱟᱹᱱᱟᱹᱧ ᱥᱮ, ᱚᱱᱟ ᱞᱟᱹᱜᱤᱫ᱾ ᱫᱮᱠᱷᱚ, ᱤᱧᱟᱹᱜ ᱢᱤᱫᱴᱟᱝ ᱦᱮᱱᱟᱜᱼᱟ, ᱯᱟᱛᱟ ᱱᱤ ᱪᱮᱫ ᱞᱟᱹᱜᱤᱫ ᱠᱤ ᱯᱚᱭᱥᱟ ᱦᱮᱱᱟᱜᱼᱟ, ᱞᱮᱠᱤᱱ ᱤᱧ ᱰᱨᱮᱥ ᱠᱚᱨᱮ, ᱢᱚᱛᱞᱚᱵ ᱥᱟᱡᱟᱣ ᱥᱟᱯᱲᱟᱣ ᱩᱱᱟᱹᱜ ᱰᱷᱮᱨ ᱫᱚ ᱵᱟᱭ ᱤᱱᱵᱷᱮᱥᱴ ᱥᱟᱱᱟᱧᱟ᱾ ᱢᱚᱛᱞᱚᱵ ᱪᱮᱫ, ᱵᱟᱵᱟ ᱦᱟᱜ ᱯᱚᱠᱮᱴ ᱠᱷᱚᱱ ᱪᱟᱞᱟᱜ ᱠᱟᱱᱟ, ᱛᱚ ᱩᱱᱟᱹᱜ ᱵᱟᱭ ᱤᱱᱵᱷᱮᱥᱴ ᱥᱟᱱᱟᱧᱟ ᱠᱤ ᱟᱹᱰᱤ ᱢᱮᱦᱝᱜᱟ ᱰᱨᱮᱥ ᱦᱟᱛᱟᱣᱟᱹᱧ᱾ ᱢᱚᱛᱞᱚᱵ ᱱᱚᱨᱢᱟᱞᱤ, ᱥᱤᱢᱯᱞᱤ, ᱢᱚᱛᱞᱚᱵ ᱤᱧᱟᱹᱜ ᱫᱚ ᱚᱞᱢᱳᱥᱴ 2000 ᱠᱷᱚᱱ ᱞᱟᱛᱟᱨ ᱦᱟᱜ ᱜᱮ ᱰᱨᱮᱥ ᱛᱟᱦᱮᱱᱟ᱾ ᱛᱮᱦᱮᱧ ᱫᱷᱟᱹᱵᱤᱡ ᱡᱟᱦᱟᱸ ᱛᱤᱱᱟᱹᱜ ᱠᱤᱨᱤᱧ ᱟᱠᱟᱫᱟᱹᱧ, ᱵᱟᱵᱟ ᱢᱮᱛᱟᱹᱧ ᱜᱮᱭᱟᱭ ᱠᱤ ᱟᱢ ᱡᱟᱦᱟᱸ ᱠᱩᱥᱤᱭᱟᱜ ᱟᱢ ᱚᱱᱟ ᱜᱮ ᱠᱤᱨᱤᱧ ᱢᱮ, ᱵᱟᱴ ᱯᱟᱛᱟ ᱱᱤ, ᱤᱧ ᱢᱮᱱᱟᱹᱧ ᱠᱤ ᱤᱱᱟᱹᱜ ᱢᱮᱦᱝᱜᱟ ᱰᱨᱮᱥ ᱦᱟᱛᱟᱣ ᱠᱟᱛᱮ ᱪᱮᱫ ᱤᱧ ᱪᱤᱠᱟᱹᱭᱟ? ᱛᱚ ᱚᱱᱟ ᱪᱤᱠᱟᱹ ᱤᱧ ᱨᱤᱡᱱᱮᱵᱚᱞ ᱨᱮᱴ ᱨᱮᱭᱟᱜ ᱰᱨᱮᱥ ᱠᱚᱜᱮ ᱦᱟᱛᱟᱣᱟᱹᱧ᱾ ᱟᱨ ᱦᱟᱸ, ᱡᱟᱦᱟᱸ ᱛᱤᱥ ᱚᱯᱷᱟᱨ ᱠᱚ ᱰᱤᱥᱠᱟᱣᱩᱱᱴ ᱠᱚ ᱪᱟᱞᱟᱜᱼᱟ ᱥᱮ, ᱩᱱ ᱡᱚᱠᱷᱚᱱ ᱫᱚ ᱟᱨ ᱰᱷᱮᱨ ᱦᱟᱛᱟᱣᱟᱹᱧ, ᱦᱮᱸ ᱪᱮ? ᱟᱨ ᱢᱚᱛᱞᱚᱵ ᱡᱟᱦᱟᱸ ᱛᱤᱥ ᱜᱟᱯᱟ ᱢᱮᱭᱟᱝ ᱤᱧ ᱟᱹᱰᱤ ᱢᱟᱨᱟᱝ ᱟᱜ ᱠᱟᱹᱢᱤᱭᱟᱹᱧ ᱥᱮ, ᱩᱱ ᱡᱚᱠᱷᱚᱱ ᱥᱟᱭᱮᱫ ᱤᱧ ᱠᱤᱨᱤᱧᱟ ᱠᱳᱭ ᱢᱮᱦᱝᱜᱟ ᱰᱨᱮᱥ, ᱵᱟᱴ ᱱᱤᱛᱚᱝ ᱫᱚ ᱵᱟᱝᱟ, ᱵᱟᱵᱟᱣᱟᱜ ᱯᱚᱭᱥᱟ ᱛᱮᱫᱚ ᱵᱟᱝᱟ, ᱟᱯᱱᱟ ᱯᱚᱭᱥᱟ ᱛᱮᱫᱚ ᱦᱟᱸ, ᱮᱠᱫᱚᱢ ᱢᱮᱦᱝᱜᱟ ᱢᱮᱦᱝᱜᱟ ᱰᱨᱮᱥ ᱦᱟᱛᱟᱣᱟᱹᱧ, ᱞᱮᱠᱤᱱ ᱤᱧ ᱰᱨᱮᱥ ᱨᱮ ᱩᱱᱟᱹᱜ ᱤᱱᱵᱷᱮᱥᱴ ᱵᱟᱭ ᱥᱟᱱᱟᱧᱟ ᱠᱤ ᱟᱹᱰᱤ ᱢᱮᱦᱝᱜᱟ ᱰᱨᱮᱥ ᱦᱚᱨᱚᱜᱟᱹᱧ᱾ One eternity later. ᱛᱚ ᱡᱚᱦᱟᱨ ᱜᱮ, ᱟᱨ ᱛᱮᱦᱮᱧ ᱠᱟᱱᱟ 21st February, ᱟᱨ ᱛᱮᱦᱮᱧ ᱠᱟᱱᱟ ᱤᱧᱟᱹᱜ ᱡᱟᱱᱟᱢ ᱢᱟᱦᱟ᱾ Happy birthday Pinky. Thank you, thank you, thank you ᱡᱚᱛᱚ ᱦᱚᱲ ᱠᱚ᱾ ᱟᱨ ᱱᱚᱣᱟ ᱫᱚ ᱤᱧ ᱯᱷᱳᱴᱳ ᱥᱩᱴ ᱞᱟᱹᱜᱤᱫ ᱥᱟᱯᱲᱟᱣ ᱟᱠᱟᱱᱤᱧ ᱛᱟᱦᱮᱸᱫ, ᱟᱨ ᱚᱱᱟ ᱯᱷᱳᱴᱳᱥ ᱠᱚ ᱟᱯᱮ ᱧᱮᱞ ᱫᱟᱲᱮᱭᱟᱜ ᱯᱮ ᱤᱧᱟᱹᱜ ᱤᱱᱥᱴᱟᱜᱨᱟᱢ ᱨᱮ᱾ ᱤᱧᱟᱹᱜ ᱤᱱᱥᱴᱟᱜᱨᱟᱢ ID ᱚᱱᱮ ᱦᱮᱱᱟᱜᱼᱟ ᱥᱠᱨᱤᱱ ᱨᱮ, ᱚᱸᱰᱮ ᱪᱟᱞᱟᱣ ᱠᱟᱛᱮ ᱧᱮᱞ ᱯᱮ᱾ ᱟᱨ ᱱᱤᱭᱟᱹ ᱫᱷᱟᱣ ᱫᱚ ᱤᱧ ᱫᱚ ᱚᱲᱟᱜ ᱨᱮ ᱢᱮᱱ ᱟᱠᱟᱫ ᱠᱚᱣᱟᱧ ᱛᱟᱦᱮᱸᱫ ᱠᱤ ᱤᱧ ᱫᱚ ᱤᱧᱟᱹᱜ ᱵᱟᱨᱛᱷᱰᱮ ᱨᱮᱫᱚ ᱠᱷᱩᱫ ᱛᱮᱫᱚ ᱠᱮᱠ ᱵᱟᱹᱧ ᱟᱹᱜᱩᱭᱟ, ᱤᱧ ᱫᱚ ᱟᱯᱮ ᱟᱹᱜᱩᱣᱟᱹᱧ ᱯᱮ, ᱛᱚᱵᱮ ᱜᱮᱫᱟᱹᱧ, ᱵᱟᱝᱠᱷᱟᱱ ᱫᱚ ᱴᱷᱤᱠ ᱜᱮᱭᱟ, ᱤᱧ ᱫᱚ ᱩᱱᱟᱹᱜ ᱵᱟᱭ ᱡᱚᱢ ᱥᱟᱱᱟᱧᱟ, ᱢᱚᱛᱞᱚᱵ ᱡᱚᱢ ᱥᱟᱱᱟᱧ ᱜᱮᱭᱟ᱾ ᱟᱫᱚ ᱟᱯᱮ ᱰᱷᱮᱨ ᱡᱚᱢ ᱥᱟᱱᱟ ᱯᱮᱭᱟ, ᱟᱯᱮ ᱜᱮ ᱠᱮᱠ ᱟᱹᱜᱩᱣᱟᱹᱧ ᱯᱮ᱾ ᱛᱚ ᱢᱟᱹᱭᱟ ᱟᱨ ᱵᱟᱹᱵᱩ ᱠᱤᱱ ᱪᱟᱞᱟᱣ ᱞᱮᱱᱟ ᱛᱟᱦᱮᱸᱫ ᱱᱚᱣᱟ ᱠᱮᱠ ᱟᱹᱜᱩ, ᱟᱨ ᱱᱟᱦᱟᱜ ᱡᱟ ᱠᱮᱠ ᱧᱮᱞᱮᱫ ᱯᱮ, ᱚᱱᱟ ᱫᱚ ᱵᱟᱹᱵᱩ ᱛᱟᱹᱠᱤᱱ ᱜᱮ ᱟᱹᱜᱩ ᱟᱠᱟᱫ ᱠᱤᱱ᱾ ᱟᱨ ᱱᱤᱛᱚᱝ ᱠᱟᱱᱟ ᱜᱤᱯᱷᱴ ᱴᱟᱭᱤᱢ, ᱟᱨ ᱵᱟᱵᱟ ᱤᱧ ᱠᱤ ᱜᱤᱯᱷᱴ ᱮᱢᱟᱹᱧ ᱠᱟᱱᱟᱭ᱾ ᱮᱱᱰ ᱭᱮᱥ, ᱵᱟᱨᱛᱷᱰᱮ ᱨᱮ ᱟᱥᱤᱨᱵᱟᱫᱽ ᱦᱟᱛᱟᱣ ᱢᱟ ᱞᱟᱹᱠᱛᱤ ᱜᱮ ᱠᱟᱱᱟ, ᱛᱚ ᱟᱥᱤᱨᱵᱟᱫᱽ ᱦᱟᱛᱟᱣ ᱠᱤᱧ᱾ And he was like, "ᱡᱤᱠ ᱡᱟᱠ ᱪᱷᱤᱭᱳ᱾" ᱤᱥᱠᱮ ᱵᱟᱫ ᱟᱭ ᱢᱟᱢᱢᱤ ᱠᱤ ᱵᱟᱨᱤ, ᱱᱤᱛᱚᱝ ᱟᱭᱳ ᱴᱟᱭᱤᱢ ᱠᱟᱱᱟ᱾ ᱟᱭᱳ ᱮᱢᱟᱫᱤᱧᱟ ᱱᱚᱣᱟ ᱜᱤᱯᱷᱴ, ᱟᱨ ᱤᱧ ᱫᱚ ᱮᱠᱥᱯᱮᱠᱴ ᱤᱧ ᱛᱟᱦᱮᱸᱫ ᱠᱤ ᱠᱳᱭ ᱰᱟᱭᱢᱚᱱᱰ ᱱᱮᱠᱞᱮᱥ ᱭᱟ ᱯᱷᱤᱨ ᱥᱳᱱᱮ ᱠᱤ ᱠᱟᱝᱜᱟᱱ ᱦᱳᱜᱤ, but I'll show you what it is. And thank you, thank you for this gift, mommy. ᱛᱚ ᱵᱟᱨᱛᱷᱰᱮ ᱠᱚ ᱪᱟᱵᱟᱭᱮᱱᱟ, ᱱᱤᱛᱚᱝ ᱟᱨ 2.5 ᱜᱷᱚᱱᱴᱟ ᱵᱟᱹᱠᱤ ᱦᱮᱱᱟᱜᱼᱟ, ᱥᱮ 12 ᱥᱟᱰᱮ ᱞᱟᱹᱜᱤᱫ ᱫᱚ, ᱤᱱᱟᱹ ᱛᱟᱨᱯᱚᱨ ᱵᱟᱨᱛᱷᱰᱮ ᱪᱟᱵᱟᱭᱮᱱᱟ᱾ ᱟᱨ ᱟᱪᱪᱷᱟ, ᱢᱮᱱᱟᱹᱧ ᱥᱮ, ᱢᱚᱛᱞᱚᱵ, ᱵᱟᱨᱛᱷᱰᱮ ᱱᱮᱛᱟᱨ ᱢᱟᱨᱟᱝ ᱠᱟᱛᱮ ᱫᱚ ᱵᱟᱨᱛᱷᱰᱮ ᱠᱚᱫᱚ ᱚᱠᱚᱭ ᱠᱩᱥᱤᱜᱼᱟ? ᱛᱚ ᱩᱱᱟᱹᱜ ᱮᱠᱥᱟᱭᱴᱮᱰ ᱫᱚ ᱵᱟᱹᱧ ᱛᱟᱦᱮᱸ ᱞᱮᱱᱟ ᱠᱤ ᱵᱟᱨᱛᱷᱰᱮ ᱞᱟᱹᱜᱤᱫ᱾ ᱪᱚᱞᱚ ᱱᱤᱛᱚᱝ ᱤᱧᱟᱹᱜ ᱜᱤᱯᱷᱴ ᱟᱱᱵᱚᱠᱥ ᱟᱵᱚᱱ᱾ ᱱᱚᱣᱟ ᱯᱟᱯᱟ ᱮᱢ ᱟᱠᱟᱫᱤᱧᱟ, ᱱᱚᱣᱟ ᱢᱟᱢᱤ ᱮᱢ ᱟᱠᱟᱫᱤᱧᱟᱭ᱾ ᱱᱚᱣᱟ ᱨᱮᱫᱚ ᱢᱩᱡᱷᱮ ᱞᱟᱜᱽᱛᱟ ᱦᱟᱭ ᱠᱤ ᱱᱚᱣᱟ ᱨᱮᱫᱚ ᱱᱟᱦᱟᱜ ᱥᱳᱱᱮ ᱠᱟ ᱡᱷᱩᱢᱠᱟ ᱦᱳᱜᱟ ᱯᱟᱠᱠᱟ᱾ ᱟᱨ ᱱᱚᱣᱟ ᱨᱮᱫᱚ ᱱᱟᱦᱟᱜ ᱯᱟᱞᱮ ᱢᱟᱢᱤ ᱪᱮᱫ ᱮᱢ ᱟᱠᱟᱫᱤᱧᱟᱭ, ᱰᱟᱭᱢᱚᱱᱰ ᱟᱨ ᱱᱮᱠᱞᱮᱥ ᱠᱚ ᱯᱟᱞᱮ ᱮᱢ ᱟᱠᱟᱫᱤᱧᱟᱭ᱾ ᱪᱚᱞ ᱟᱱᱵᱚᱠᱥ ᱞᱮᱜᱮ ᱵᱚᱱ᱾ गिफ्ट अब एक्सपेक्ट हम कुछ और और ऑर्डर पर कुछ और। सो ᱱᱚᱣᱟ ᱠᱟᱱᱟ ᱱᱮᱠ ᱵᱮᱱᱰ, ᱢᱟᱢᱤ ᱱᱮᱠ ᱵᱮᱱᱰ ᱮᱢ ᱟᱠᱟᱫᱤᱧᱟᱭ᱾ ᱟᱨ ᱱᱚᱣᱟ ᱠᱟᱱᱟ ᱵᱳᱴ ᱨᱮᱭᱟᱜ᱾ ᱪᱚᱞᱚ, ᱟᱪᱪᱷᱟ ᱜᱮᱭᱟ, ᱱᱤᱭᱟᱹ ᱦᱚᱸ ᱠᱩᱥᱤᱭᱟᱜ ᱠᱟᱹᱱᱟᱹᱧ, ᱢᱩᱡᱷᱮ ᱡᱚᱨᱩᱨᱟᱛ ᱛᱷᱤ᱾ ᱱᱮᱠᱥᱴ, ᱢᱚᱛᱞᱚᱵ ᱱᱚᱣᱟ ᱨᱮ ᱥᱳᱱᱮ ᱠᱤ ᱡᱷᱩᱢᱠᱮ ᱫᱚ ᱵᱟᱹᱱᱩᱜᱼᱟ᱾ ᱳ ᱢᱟᱭ ᱜᱚᱰ, ᱪᱮᱫ ᱮᱠᱥᱯᱮᱠᱴ ᱞᱮᱫ ᱛᱟᱦᱮᱸᱫ, ᱪᱮᱫ ᱠᱟᱱᱟ? ᱪᱚᱞᱚ, ᱠᱷᱩᱞᱟᱹ ᱞᱟᱹᱜᱤᱫ ᱢᱮ᱾ ᱣᱟᱣ, ᱣᱟᱣ, ᱣᱟᱣ᱾ Smart watch. ᱵᱟᱵᱟ ᱢᱮᱛᱟ ᱫᱤᱧᱟ ᱥᱢᱟᱨᱴ ᱣᱟᱪ᱾ ᱤᱧ ᱮᱭᱥᱮ ᱜᱮ ᱢᱮᱛᱟ ᱠᱤᱱ ᱠᱟᱹᱱᱟᱹᱧ ᱛᱟᱦᱮᱸᱫ ᱠᱤ ᱢᱩᱡᱷᱮ ᱥᱢᱟᱨᱴ ᱣᱟᱪ ᱪᱟᱦᱤᱭᱮ, ᱟᱨ ᱟᱹᱠᱤᱱ ᱫᱚ ᱱᱚᱣᱟ ᱟᱹᱜᱩ ᱠᱟᱫᱟ ᱠᱤᱱ ᱥᱢᱟᱨᱴ ᱣᱟᱪ᱾ ᱱᱚᱜᱼᱚᱭ ᱛᱟᱨᱟ᱾ Thank you, thank you ᱵᱟᱱᱟ ᱦᱚᱲ᱾ ᱟᱨ thank you, thank you. ᱟᱨ ᱚᱱᱟ ᱠᱷᱚᱱ ᱰᱷᱮᱨ ᱪᱮᱫ ᱦᱚᱸ ᱵᱟᱹᱧ ᱢᱮᱱ ᱫᱟᱲᱮᱭᱟᱜᱼᱟ᱾ Thank you, thank you ᱵᱟᱱᱟ ᱦᱚᱲ ᱜᱮ᱾ ᱛᱚ ᱱᱚᱜᱼᱚᱭ ᱱᱚᱣᱟ ᱛᱟᱦᱮᱸ ᱞᱮᱱᱟ ᱤᱧᱟᱹᱜ ᱡᱟᱱᱟᱢ ᱢᱟᱦᱟ ᱵᱷᱞᱚᱜ᱾ ᱤᱱᱠᱟᱹ ᱡᱟᱦᱟᱸ ᱞᱮᱠᱟ ᱢᱟᱨᱟᱝ ᱤᱫᱤᱜ ᱟᱵᱚᱱ ᱪᱮ ᱡᱟᱱᱟᱢ ᱢᱟᱦᱟ ᱠᱚ ᱩᱱᱟᱹᱜ ᱵᱟᱭ ᱢᱟᱱᱟᱣ ᱥᱟᱱᱟᱣᱟ᱾ ᱵᱟᱹᱠᱤ ᱛᱮᱦᱮᱧ ᱪᱟᱵᱟᱭᱮᱱ ᱠᱷᱟᱱ ᱫᱚᱧ ᱵᱩᱡᱷᱟᱹᱣᱮᱫᱼᱟ ᱠᱤ ᱟᱨᱮ ᱤᱧᱟᱹᱜ ᱡᱟᱱᱟᱢ ᱢᱟᱦᱟ ᱯᱟᱨᱚᱢᱮᱱᱟ, ᱤᱧ ᱢᱟ ᱪᱮᱫ ᱦᱚᱸ ᱵᱟᱹᱧ ᱪᱤᱠᱟᱹ ᱞᱮᱫᱼᱟ ᱛᱟᱦᱮᱸᱫ᱾ ᱛᱚ ᱮᱠᱪᱩᱭᱮᱞᱤ ᱤᱧᱟᱹᱜ ᱛᱟᱦᱮᱸ ᱞᱮᱱᱟ ᱠᱩᱪ ᱤᱢᱯᱚᱨᱴᱮᱱᱴ ᱥᱟ ᱮᱠᱡᱟᱢ, ᱚᱱᱟ ᱞᱟᱹᱜᱤᱫ ᱛᱷᱚᱲᱟ ᱥᱟ ᱵᱟᱨᱛᱷᱰᱮ ᱠᱟᱹᱡ ᱯᱷᱤᱠᱟ ᱯᱷᱤᱠᱟ ᱜᱮ ᱢᱟᱱᱟᱣ ᱦᱩᱭᱱᱟ᱾ ᱦᱟᱸ, ᱢᱟᱲᱟᱝ ᱥᱮᱨᱢᱟ ᱠᱷᱚᱱ ᱢᱮᱱᱮᱫ ᱟᱹᱧ ᱠᱤ ᱯᱷᱤᱠᱟ ᱯᱷᱤᱠᱟ ᱢᱟᱱᱟᱣᱮᱱᱟ, ᱠᱟᱞᱚᱢ ᱦᱟᱸᱜ ᱵᱮᱥ ᱵᱚᱱ ᱢᱟᱱᱟᱣᱟ᱾ ᱞᱮᱠᱤᱱ ᱴᱷᱤᱠ ᱜᱮᱭᱟ, ᱱᱤᱛᱚᱜ ᱢᱟᱨᱟᱝ ᱮᱱᱟ ᱵᱚᱱ, ᱱᱤᱛᱚᱜ ᱪᱮᱫ ᱢᱟᱱᱟᱣ ᱟᱵᱚᱱ ᱵᱮᱥ᱾ ᱡᱟᱦᱟᱸ ᱛᱤᱥ ᱵᱮᱥ ᱢᱟᱱᱟᱣ ᱦᱩᱭᱱᱟ, ᱚᱱᱟ ᱦᱤᱞᱳᱜ ᱟᱯᱮ ᱢᱟ ᱛᱟᱦᱮᱱ ᱜᱮᱭᱟ ᱦᱟᱸᱜ ᱯᱮ ᱥᱟᱹᱠᱷᱤ, ᱦᱮᱸ ᱪᱮ ᱵᱟᱝᱟ? ᱛᱚ ᱡᱟᱦᱟᱸᱭ ᱠᱚ ᱣᱤᱥ ᱠᱤᱫᱤᱧᱟ ᱯᱮ, ᱚᱱᱟ ᱞᱟᱹᱜᱤᱫ ᱟᱭᱢᱟ ᱟᱭᱢᱟ ᱥᱟᱨᱦᱟᱣ᱾ ᱯᱷᱮᱥᱵᱩᱠ ᱨᱮ, ᱤᱱᱥᱴᱟ ᱨᱮ, ᱚᱱᱟ ᱞᱟᱹᱜᱤᱫ ᱟᱹᱰᱤ ᱟᱹᱰᱤ ᱥᱟᱨᱦᱟᱣ ᱡᱟᱦᱟᱸᱭ ᱠᱚ ᱣᱤᱥ ᱠᱤᱫᱤᱧᱟ ᱯᱮ᱾ ᱟᱨᱦᱚᱸ ᱡᱟᱦᱟᱸᱭ ᱠᱚ ᱵᱟᱯᱮ ᱩᱭᱦᱟᱹᱨ ᱧᱟᱢ ᱫᱟᱲᱮᱭᱟᱫᱟ, ᱟᱯᱮ ᱱᱚᱣᱟ ᱵᱷᱤᱰᱤᱭᱳ ᱧᱮᱞ ᱠᱟᱛᱮ ᱨᱮᱦᱚᱸ ᱤᱧ ᱠᱮ ᱣᱤᱥ ᱫᱟᱲᱮᱭᱟᱹᱧᱟ ᱯᱮ ᱠᱚᱢᱮᱱᱴ ᱥᱮᱠᱥᱚᱱ ᱨᱮ᱾ ᱟᱨ ᱡᱩᱫᱤ ᱤᱧ ᱥᱟᱶ ᱠᱟᱱᱮᱠᱴᱮᱰ ᱛᱟᱦᱮᱸ ᱥᱟᱱᱟᱭᱮᱫ ᱯᱮᱭᱟ, ᱮᱱᱠᱷᱟᱱ ᱟᱯᱮ ᱤᱧ ᱠᱮ ᱤᱱᱥᱴᱟᱜᱨᱟᱢ ᱨᱮ ᱯᱷᱚᱞᱳ ᱫᱟᱲᱮᱭᱟᱹᱧᱟ ᱯᱮ᱾ ᱤᱧᱟᱹᱜ ᱤᱱᱥᱴᱟᱜᱨᱟᱢ ᱟᱭᱰᱤ ᱠᱟᱱᱟ ᱰᱟᱨᱠ ᱵᱨᱟᱣᱩᱱ ᱠᱩᱲᱤ, ᱱᱚᱣᱟ ᱥᱠᱨᱤᱱ ᱨᱮ ᱯᱟᱞᱮ ᱧᱮᱞ ᱧᱟᱢᱚᱜ ᱠᱟᱱᱟ᱾ ᱛᱚ ᱚᱸᱰᱮ ᱦᱚᱸ ᱟᱯᱮ ᱤᱧ ᱠᱮ ᱯᱷᱚᱞᱳ ᱫᱟᱲᱮᱭᱟᱹᱧᱟ ᱯᱮ ᱟᱨ ᱯᱟᱨᱥᱚᱱᱟᱞᱤ ᱣᱤᱥ ᱫᱟᱲᱮᱭᱟᱹᱧᱟ ᱯᱮ᱾ ᱛᱚ ᱵᱟᱥ ᱛᱮᱦᱮᱧ ᱫᱚ ᱛᱟᱦᱮᱸ ᱞᱮᱱᱟ ᱱᱤᱝᱠᱟᱹ ᱜᱮ᱾ ᱢᱟ ᱛᱚᱵᱮ ᱧᱟᱯᱟᱢ ᱟᱵᱚᱱ ᱞᱚᱜᱚᱱ ᱜᱮ ᱱᱮᱠᱥᱴ ᱵᱷᱞᱚᱜ ᱨᱮ᱾